ᱫᱟᱫᱟ ᱞᱟᱹᱜᱤᱫ ᱪᱮᱫ ᱠᱚ ᱟᱹᱜᱩ ᱞᱮᱫᱟ ᱩᱱᱠᱩ? ᱩᱱᱠᱩᱣᱟᱜ ᱛᱤ ᱨᱮ ᱛᱟᱦᱮᱸ ᱠᱟᱱᱟ ᱥᱟᱨᱭᱟ ᱛᱟᱦᱮᱸ ᱠᱟᱱᱟ ᱵᱤᱥ ᱨᱮᱱᱟᱜ, ᱛᱟᱨᱣᱟᱞ ᱛᱟᱦᱮᱸ ᱠᱟᱱᱟ, ᱟᱜᱼᱥᱟᱨ ᱟᱹᱯᱟᱹᱨᱤ ᱛᱟᱦᱮᱸ ᱠᱟᱱᱟ, ᱟᱨ ᱵᱟᱵᱟ ᱜᱚᱴᱮᱡ ᱮᱱᱛᱮ ᱤᱭᱟᱹ ᱛᱟᱦᱮᱸ ᱠᱟᱱᱟ, ᱨᱚᱰ ᱜᱮ ᱛᱟᱦᱮᱸ ᱨᱤᱡᱚᱱ ᱪᱮᱫ ᱠᱟᱱ ᱛᱟᱠᱚᱣᱟ? ᱫᱟᱞ ᱨᱮᱱᱟᱜ ᱨᱤᱡᱚᱱ ᱫᱚ ᱱᱤᱭᱟᱹ ᱠᱟᱱᱟ ᱡᱮ ᱵᱚᱞᱮ ᱟᱞᱮ ᱢᱟᱠᱷᱟᱱ ᱚᱣᱟᱨ ᱞᱮ ᱪᱟᱞᱟᱜ ᱠᱟᱱ ᱛᱟᱦᱮᱱᱟ᱾ ᱦᱮᱸ᱾ ᱪᱮᱫ ᱞᱮᱠᱟᱱ ᱚᱛ ᱛᱟᱦᱮᱸ ᱠᱟᱱᱟ ᱚᱱᱟ? ᱚᱱᱟ ᱫᱚ ᱵᱟᱰᱟᱭᱚᱜ ᱠᱟᱱᱟ ᱵᱚᱞᱮ ᱵᱤᱦᱟᱨ ᱥᱚᱨᱠᱟᱨ ᱚᱛ ᱠᱟᱱᱟ᱾ ᱵᱤᱦᱟᱨ ᱥᱚᱨᱠᱟᱨ᱾ ᱤᱧ ᱵᱟᱵᱟ ᱢᱮᱱᱟᱭᱟ᱾ ᱤᱧ ᱵᱟᱵᱟ ᱱᱤᱛᱚᱜ ᱩᱱᱟᱹᱜ ᱨᱟᱱ ᱪᱟᱞᱟᱜ ᱠᱟᱱ ᱛᱟᱭᱟ, ᱱᱤᱛ ᱦᱟᱹᱨᱤᱡ ᱦᱚᱸ ᱵᱚᱞᱮ ᱩᱱᱤ ᱚᱥᱚᱨ ᱟᱹᱣᱨᱤᱭᱟᱜᱼᱟ ᱵᱚᱞᱮ᱾ ᱟᱨ ᱢᱤᱫᱴᱮᱡ ᱵᱚᱭᱦᱟ ᱛᱤᱧ ᱩᱱᱤᱭ ᱪᱟᱞᱟᱣ ᱮᱱᱟ᱾ ᱠᱚ ᱫᱟᱹᱲ ᱟᱹᱜᱩ ᱠᱮᱫᱟ, ᱫᱟᱫᱟᱞ ᱠᱟᱱᱟ ᱠᱚ᱾ ᱟᱪᱪᱷᱟ, ᱚᱸᱰᱮ ᱟᱢ ᱫᱚ ᱢᱟᱱᱟᱢ ᱪᱟᱞᱟᱣ ᱞᱮᱱᱟ? ᱦᱮᱸ, ᱤᱧ ᱦᱚᱸᱧ ᱪᱟᱞᱟᱣ ᱧᱚᱜ ᱞᱮᱭᱟ ᱪᱷᱟᱰᱟᱣ ᱢᱮᱱᱛᱮ, ᱟᱫᱚ ᱤᱧ ᱦᱚᱸᱠᱚ ᱮᱢᱟᱣᱟᱫᱤᱧ ᱠᱷᱟᱡ ᱫᱚ ᱤᱧ ᱦᱚᱸ ᱟᱥᱟᱢ ᱛᱮ ᱚᱠᱟ ᱨᱤᱱᱤᱡ ᱵᱟᱭᱮᱭᱟ, ᱚᱸᱰᱮ ᱠᱚ ᱤᱫᱤᱭ ᱞᱟᱹᱜᱤᱫ, ᱚᱱᱟ ᱠᱚ ᱱᱚᱜᱼᱚᱭ ᱯᱮ ᱥᱟᱡᱟᱣ ᱠᱟᱫᱟ ᱠᱚ ᱤᱫᱤᱭ ᱞᱟᱹᱜᱤᱫ, ᱟᱹᱠᱷᱨᱤ ᱵᱤᱫᱟᱹᱭ ᱞᱟᱹᱜᱤᱫ ᱠᱚ ᱤᱫᱤᱭᱮᱫᱮᱭᱟ᱾ ᱟᱫᱚ ᱚᱱᱟᱜᱮ ᱧᱮᱞ᱾ ᱡᱚᱦᱟᱨ ᱜᱮ ᱥᱟᱱᱟᱢ ᱠᱚ, ᱱᱤᱭᱟᱹ ANH news ᱛᱟᱞᱟᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱥᱮᱴᱮᱨ ᱟᱠᱟᱱᱟ ᱚᱱᱠᱟᱱ ᱡᱟᱭᱜᱟ ᱨᱮ, ᱡᱚ ᱵᱚᱞᱮ ᱟᱹᱰᱤ 3-4 ᱫᱤᱱ ᱠᱷᱚᱱ ᱟᱹᱰᱤ ᱫᱩᱠᱷᱚᱛ ᱨᱮ ᱢᱮᱱᱟᱜ ᱠᱚᱣᱟ ᱱᱤᱭᱟᱹ ᱟᱛᱳ ᱨᱮᱱ ᱦᱚᱲ, ᱟᱹᱰᱤ ᱫᱩᱠ ᱨᱮ ᱢᱮᱱᱟᱜ ᱠᱚᱣᱟ᱾ ᱪᱮᱫᱟᱜ ᱚᱱᱠᱟ ᱫᱟᱞ ᱦᱩᱭ ᱠᱟᱱᱟ, ᱡᱚ ᱟᱯᱮ ᱤᱧᱟᱹᱜ ᱢᱤᱰᱤᱭᱟ ᱠᱚ ᱢᱟᱫᱽᱫᱷᱚᱢ ᱛᱮ ᱞᱟᱹᱭ ᱦᱚᱸᱧ ᱞᱟᱹᱭ ᱠᱟᱜ ᱯᱮ ᱛᱟᱦᱮᱸ, ᱟᱹᱰᱤ ᱵᱚᱞᱮ ᱟᱹᱰᱤ ᱵᱮᱵᱟᱹᱲᱤᱡ ᱫᱟᱞ ᱦᱩᱭ ᱠᱟᱱᱟ, ᱵᱚᱞᱮ ᱟᱵᱚ ᱤᱛᱤᱦᱟᱥ ᱨᱟᱪᱟᱣ ᱩᱛᱟᱹᱨ ᱠᱟᱱᱟ, ᱵᱚᱞᱮ ᱟᱛᱳ ᱟᱛᱳ ᱨᱮᱜᱮ ᱚᱱᱠᱟ ᱫᱟᱞ ᱦᱩᱭ ᱠᱟᱱᱟ᱾ ᱡᱚ ᱚᱸᱰᱮ ᱜᱮ ᱢᱚᱣᱡᱩᱫ ᱠᱟᱹᱱᱟᱹᱧ, ᱚᱸᱰᱮ ᱜᱮ ᱱᱤᱭᱟᱹ ᱵᱚᱞᱮ ᱜᱨᱟᱣᱩᱱᱰ ᱨᱤᱯᱳᱨᱴᱤᱝ ᱤᱧ ᱦᱮᱡ ᱟᱠᱟᱱᱟ᱾ ᱟᱫᱚ ᱚᱱᱟᱜᱮ ᱟᱭᱢᱟ ᱞᱮᱠᱟᱱ ᱜᱚᱜᱚ ᱛᱟᱠᱚ ᱦᱮᱱᱟᱜ ᱠᱚᱣᱟ, ᱟᱨᱦᱚᱸ ᱚᱱᱠᱟ ᱟᱸᱡᱚᱢ ᱟᱠᱟᱱᱟ ᱡᱮ ᱵᱚᱞᱮ ᱠᱚ ᱫᱟᱞ ᱠᱟᱫᱮ, ᱩᱱᱤ ᱦᱚᱸᱭ ᱵᱚᱸᱜᱟ ᱛᱟᱞᱟᱭᱮᱱᱟᱭ, ᱟᱵᱚ ᱡᱤᱣᱤ ᱱᱤᱭᱟᱹ ᱦᱟᱥᱟ ᱫᱷᱟᱹᱨᱛᱤ ᱠᱷᱚᱱ ᱮ ᱟᱵᱚᱭ ᱵᱟᱹᱜᱤᱭᱟᱜ ᱵᱚᱱᱟ᱾ ᱟᱹᱰᱤ ᱫᱩᱠ ᱠᱟᱛᱷᱟ ᱠᱟᱱᱟ᱾ ᱟᱨ ᱥᱚᱸᱜᱮ ᱛᱮ ᱟᱭᱢᱟ ᱞᱮᱠᱟᱱ ᱠᱚ ᱦᱮᱡ ᱟᱠᱟᱱᱟ, ᱜᱚᱜᱚ ᱛᱟᱠᱚ, ᱵᱟᱹᱵᱩ ᱛᱟᱠᱚ, ᱟᱭᱢᱟ ᱞᱮᱠᱟᱱ ᱥᱚᱨᱯᱚᱧᱪ ᱞᱮᱠᱟ ᱠᱚ ᱦᱮᱡ ᱟᱠᱟᱱᱟ᱾ ᱱᱩᱠᱩ ᱠᱚᱴᱷᱮᱱ ᱦᱚᱸ ᱡᱚᱛᱚ ᱠᱟᱛᱷᱟ ᱵᱤᱪᱟᱹᱨᱟ ᱥᱮ ᱠᱩᱞᱤ ᱠᱚᱣᱟ ᱪᱮᱫ ᱠᱚ ᱢᱟᱢᱞᱟ ᱠᱟᱱᱟ, ᱪᱮᱫ ᱞᱮᱠᱟᱱ ᱵᱟᱝ᱾ ᱱᱤᱭᱟᱹ ᱵᱷᱤᱰᱤᱭᱳ ᱵᱮᱱᱟᱣ ᱛᱟᱦᱮᱱ ᱯᱮ᱾ ᱪᱮᱫᱟᱜ ᱪᱚ ᱟᱨᱦᱚᱸ ᱠᱚ ᱢᱮᱱᱫᱟ ᱵᱚᱞᱮ, ᱟᱪᱪᱷᱟ, ᱯᱮ ᱠᱩᱞᱤᱭᱮᱫ ᱯᱮ, ᱦᱟᱞ ᱯᱮ ᱴᱷᱮᱱ ᱥᱮᱱᱚᱜᱼᱟ᱾ ᱟᱫᱚ ᱱᱤᱛᱚᱜ ᱩᱱᱠᱩᱧ ᱠᱩᱞᱤ ᱠᱚᱣᱟ, ᱚᱠᱟᱭ ᱱᱟᱠᱚ ᱩᱱᱠᱩ ᱠᱚ ᱵᱟᱡᱟᱣ ᱵᱟᱲᱟᱣ ᱟᱠᱟᱱ ᱛᱟᱦᱮᱸᱫ? ᱱᱚᱛᱮ ᱦᱤᱡᱩᱜ ᱯᱮ, ᱱᱚᱛᱮ ᱦᱤᱡᱩᱜ ᱯᱮ, ᱦᱤᱡᱩᱜ ᱯᱮ, ᱱᱚᱛᱮ ᱛᱷᱟᱨᱚᱜ ᱯᱮ ᱥᱮ ᱱᱟᱥᱮᱭᱟᱜ᱾ ᱱᱟᱠᱚ ᱧᱮᱞ ᱯᱮ ᱛᱤᱱᱟᱹᱜ, ᱩᱱᱤ ᱦᱚᱸ ᱠᱟᱛᱮ ᱛᱤ ᱨᱟᱹᱯᱩᱫ ᱠᱟᱱ ᱛᱟᱭᱟ, ᱱᱩᱭ ᱦᱚᱸ ᱛᱤ ᱨᱟᱹᱯᱩᱫ ᱠᱟᱱ ᱛᱟᱭᱟ, ᱱᱩᱭ ᱦᱚᱸ ᱛᱤ ᱨᱟᱹᱯᱩᱫ ᱠᱟᱱ ᱛᱟᱭᱟ, ᱱᱩᱭ ᱦᱚᱸ ᱛᱤ ᱰᱮᱢᱮᱡᱽ ᱠᱟᱱᱟᱭ, ᱦᱟᱹᱱᱤ ᱵᱚᱦᱚᱜ ᱤᱭᱟᱹ ᱵᱟᱡᱟᱣ ᱠᱟᱱᱟ, ᱦᱟᱹᱱᱤ ᱧᱮᱞ ᱯᱮ, ᱧᱮᱞ ᱯᱮ ᱛᱤᱱᱟᱹᱜ ᱠᱚ ᱵᱟᱡᱟᱣ ᱠᱟᱱᱟ, ᱛᱤᱱᱟᱹᱜ ᱫᱩᱠ ᱠᱟᱛᱷᱟ ᱠᱟᱱᱟ, ᱛᱤᱱᱟᱹᱜ ᱱᱤᱭᱟᱹ ᱡᱚᱢ ᱜᱩᱱᱟᱹᱱ ᱛᱮᱦᱚᱸ ᱟᱹᱰᱤ ᱫᱤᱢᱟᱜᱽ ᱵᱟᱹᱲᱤᱡᱚᱜ ᱞᱮᱠᱟ ᱟᱹᱭᱠᱟᱹᱜ ᱠᱟᱱᱟ᱾ ᱟᱭᱢᱟ ᱞᱮᱠᱟᱱ ᱦᱚᱲ ᱢᱮᱱᱟᱜ ᱠᱚᱣᱟ, ᱱᱩᱠᱩ ᱧᱮᱞ ᱠᱚᱢ, ᱱᱚᱛᱮ ᱦᱤᱡᱩᱜ ᱢᱮ ᱵᱚᱭᱦᱟ, ᱱᱚᱛᱮ ᱦᱤᱡᱩᱜ ᱢᱮ᱾ ᱛᱤᱱᱟᱹᱜ ᱫᱩᱠ ᱠᱟᱱᱟ, ᱟᱵᱚ ᱱᱤᱝᱠᱟ ᱨᱮᱸᱜᱮᱡ ᱱᱟᱪᱟᱨ ᱦᱚᱲ ᱠᱟᱱᱟ ᱵᱚ, ᱟᱨ ᱱᱤᱝᱠᱟ ᱫᱟᱞ ᱦᱩᱭᱩᱜᱼᱟ, ᱟᱨ ᱱᱤᱝᱠᱟ ᱢᱟᱢᱞᱟ ᱦᱩᱭᱩᱜᱼᱟ, ᱨᱟᱹᱯᱩᱫᱚᱜᱼᱟ ᱠᱚ, ᱛᱤ ᱨᱟᱹᱯᱩᱫ ᱠᱟᱱᱟ ᱠᱚ, ᱠᱟᱢᱟᱣ ᱞᱟᱹᱜᱤᱫ ᱢᱟᱠᱷᱟᱱ ᱠᱚ ᱚᱣᱟᱨ ᱫᱟ, ᱱᱤᱛᱚᱜ ᱧᱮᱞ ᱢᱮ ᱪᱮᱠᱟᱭ ᱢᱟᱠᱷᱟᱱ ᱚᱣᱟᱨ ᱫᱟ, ᱯᱚᱨᱤᱵᱟᱨ ᱪᱮᱠᱟᱭ ᱪᱟᱞᱟᱣᱟ? ᱟᱹᱰᱤ ᱫᱩᱠ ᱠᱟᱛᱷᱟ ᱠᱟᱱᱟ᱾ ᱵᱚᱭᱦᱟ, ᱟᱢᱟᱜ ᱧᱩᱛᱩᱢ ᱪᱮᱫ ᱠᱟᱱᱟ? ᱤᱧᱟᱹᱜ ᱧᱩᱛᱩᱢ ᱫᱚ ᱨᱟᱢᱱᱟᱛᱷ ᱠᱤᱥᱠᱩ᱾ ᱟᱪᱪᱷᱟ, ᱱᱤᱛᱚᱜ ᱤᱧ ᱥᱩᱨᱩ ᱠᱷᱚᱡ ᱤᱧ ᱠᱩᱞᱤ ᱯᱮᱭᱟ, ᱱᱤᱭᱟᱹ ᱫᱚ ᱵᱚᱞᱮ ᱜᱷᱚᱴᱱᱟ ᱪᱮᱫ ᱞᱮᱠᱟᱛᱮ ᱦᱩᱭᱱᱟ? ᱱᱤᱭᱟᱹ ᱜᱷᱚᱴᱱᱟ ᱫᱚ ᱥᱴᱟᱨᱴᱤᱝ ᱯᱚᱭᱮᱱᱴ ᱫᱚ ᱤᱧ ᱠᱷᱚᱡ ᱜᱮ ᱦᱩᱭ ᱠᱟᱱᱟ᱾ ᱟᱢ ᱠᱷᱚᱡ ᱜᱮ? ᱤᱧ ᱠᱷᱚᱡ ᱜᱮ ᱥᱩᱨᱩ ᱟᱪᱪᱷᱟ, ᱠᱟᱱᱟ᱾ ᱥᱴᱟᱨᱴᱤᱝ ᱠᱚ ᱦᱩᱭ ᱠᱟᱱᱟ, ᱵᱚᱞᱮ ᱥᱩᱨᱩ ᱠᱷᱚᱡ ᱚᱠᱚᱭ ᱫᱟᱫᱟᱞ ᱠᱚ ᱦᱮᱡ ᱟᱠᱟᱱᱟ? ᱵᱚᱞᱮ ᱫᱟᱫᱟᱞ ᱫᱚ ᱯᱟᱦᱞᱮ ᱤᱧ ᱠᱚ ᱫᱟᱞ ᱢᱟᱲᱟᱝ ᱠᱤᱫᱤᱧᱟ᱾ ᱦᱮᱸ᱾ ᱤᱧ ᱥᱚᱢᱟᱡᱽ ᱤᱧ ᱞᱟᱹᱭᱟᱫ ᱠᱚᱣᱟ᱾ ᱵᱟᱝ, ᱵᱟᱝ, ᱥᱩᱨᱩ ᱠᱷᱚᱡ ᱵᱚᱞᱮ ᱚᱠᱚᱭ ᱠᱚ ᱦᱮᱡ ᱞᱮᱱᱟ, ᱤᱧ ᱢᱮᱱ᱾ ᱟᱪᱪᱷᱟ, ᱟᱪᱪᱷᱟ, ᱥᱩᱨᱩ ᱠᱷᱚᱡ᱾ ᱦᱳᱭ᱾ ᱥᱩᱨᱩ ᱠᱷᱚᱡ ᱫᱚ ᱢᱟᱹᱡᱷᱤ ᱦᱟᱲᱟᱢ ᱨᱮᱱ ᱠᱚ ᱠᱷᱟᱱᱫᱟᱱ ᱠᱚ ᱦᱮᱡ ᱮᱱᱟ ᱛᱚ, ᱵᱟᱯ ᱵᱮᱴᱟ᱾ ᱩᱱᱠᱩ ᱠᱚᱣᱟᱜ ᱧᱩᱛᱩᱢ ᱪᱮᱫ ᱠᱟᱱᱟ? ᱩᱱᱤ ᱟᱡ ᱵᱟᱵᱟᱣᱟᱜ ᱧᱩᱛᱩᱢ ᱫᱚ ᱦᱩᱭᱱᱟ ᱵᱷᱤᱢᱟ ᱢᱩᱨᱢᱩ᱾ ᱤᱱᱟᱹ ᱠᱟᱛᱮ ᱵᱟᱫᱽ ᱨᱮ ᱢᱟᱫᱟᱱ ᱢᱩᱨᱢᱩ, ᱤᱱᱟᱹ ᱠᱟᱛᱮ ᱵᱟᱫᱽ ᱨᱮ ᱠᱩᱱᱫᱟᱱ ᱢᱩᱨᱢᱩ, ᱤᱥᱠᱮ ᱵᱟᱫᱽ ᱚᱨᱡᱩᱱ ᱢᱩᱨᱢᱩ, ᱞᱚᱠᱷᱚᱱ ᱢᱩᱨᱢᱩ᱾ ᱟᱪᱪᱷᱟ, ᱚᱸᱰᱮ ᱟᱯᱮ ᱪᱮᱫ ᱯᱮ ᱪᱮᱠᱟᱭᱮᱫ ᱛᱟᱦᱮᱸᱫ ᱚᱸᱰᱮ? ᱟᱞᱮ ᱫᱚᱞᱮ ᱫᱩᱲᱩᱵ ᱠᱟᱱ ᱛᱟᱦᱮᱱᱟ᱾ ᱫᱩᱲᱩᱵ ᱠᱟᱱ ᱛᱟᱦᱮᱸᱫ ᱯᱮ? ᱫᱟᱞ ᱨᱮᱱᱟᱜ ᱨᱤᱡᱚᱱ ᱪᱮᱫ ᱠᱟᱱ ᱛᱟᱠᱚᱣᱟ? ᱫᱟᱞ ᱨᱮᱱᱟᱜ ᱨᱤᱡᱚᱱ ᱫᱚ ᱱᱤᱭᱟᱹ ᱠᱟᱱᱟ ᱡᱮ ᱵᱚᱞᱮ ᱟᱞᱮ ᱢᱟᱠᱷᱟᱱᱟ ᱚᱣᱟᱨ ᱞᱮ ᱪᱟᱞᱟᱜ ᱠᱟᱱ ᱛᱟᱦᱮᱱᱟ᱾ ᱦᱮᱸ᱾ ᱪᱮᱫ ᱞᱮᱠᱟᱱ ᱚᱛ ᱛᱟᱦᱮᱸ ᱠᱟᱱᱟ ᱚᱱᱟ? ᱚᱱᱟ ᱫᱚ ᱵᱟᱰᱟᱭᱚᱜ ᱠᱟᱱᱟ ᱵᱚᱞᱮ ᱵᱤᱦᱟᱨ ᱥᱚᱨᱠᱟᱨ ᱚᱛ ᱠᱟᱱᱟ᱾ ᱵᱤᱦᱟᱨ ᱥᱚᱨᱠᱟᱨ ᱚᱛ ᱠᱟᱱᱟ᱾ ᱟᱨ ᱪᱤᱠᱟᱹᱛᱮ ᱩᱱᱠᱩ ᱠᱚ ᱫᱟᱹᱵᱤᱭᱮᱫᱟ ᱵᱚᱞᱮ ᱱᱤᱭᱟᱹ ᱟᱞᱮᱭᱟᱜ ᱠᱟᱱᱟ ᱥᱮ ᱪᱮᱫ ᱠᱟᱱᱟ? ᱱᱩᱠᱩ ᱫᱚ ᱟᱠᱚᱣᱟᱜ ᱮᱨᱤᱭᱟ ᱢᱮᱱᱟᱜᱼᱟ ᱚᱱᱟ ᱵᱚᱜᱚᱞ ᱛᱮ, ᱴᱷᱤᱠ ᱜᱮᱭᱟ? ᱟᱠᱚᱣᱟᱜ ᱮᱨᱤᱭᱟ ᱢᱮᱱᱟᱜᱼᱟ, ᱟᱫᱚ ᱟᱠᱚᱣᱟᱜ ᱮᱨᱤᱭᱟ ᱨᱮᱱᱟᱜ ᱛᱤᱱᱟᱹᱜ ᱵᱟᱲᱜᱮ ᱯᱟᱲᱟᱜ ᱠᱟᱱᱟ, ᱟᱫᱚ ᱠᱚ ᱥᱚᱝ ᱛᱩᱫ ᱦᱚᱪᱚ ᱠᱟᱫᱟ ᱟᱨ ᱠᱷᱩᱱᱴᱤ ᱠᱚ ᱵᱤᱫ ᱩᱛᱟᱹᱨ ᱠᱟᱫᱟ᱾ ᱟᱠᱚ ᱠᱚ ᱥᱚᱝ ᱛᱩᱫ ᱦᱚᱪᱚ ᱠᱟᱫᱟ᱾ ᱦᱮᱸ᱾ ᱟᱨ ᱵᱟᱹᱠᱤ ᱫᱚ ᱮᱱᱛᱮ ᱟᱞᱮ ᱥᱚᱢᱟᱡᱽ ᱞᱮ ᱢᱮᱱ ᱠᱮᱫᱟ, ᱮᱱᱛᱮ ᱫᱚ ᱟᱪᱪᱷᱟ, ᱟᱵᱚ ᱥᱚᱢᱟᱡᱽ ᱛᱟᱞᱟ ᱨᱮᱵᱚᱱ ᱫᱚᱦᱚᱭᱟ, ᱛᱟᱠᱤ ᱢᱤᱫᱴᱮᱡ ᱟᱵᱚ ᱧᱮᱞᱚᱜᱚᱜ ᱠᱟᱱᱟ ᱥᱚᱢᱟᱡᱽ ᱨᱮ ᱢᱟᱹᱡᱷᱤ ᱛᱷᱟᱱ ᱦᱚᱸ ᱵᱟᱹᱲᱤᱡ ᱜᱮ ᱛᱟᱵᱚᱱᱟ, ᱛᱟᱠᱤ ᱱᱤᱭᱟᱹ ᱨᱮᱦᱚᱸ ᱵᱚᱱ ᱢᱟᱱᱟᱣᱟ᱾ ᱟᱨ ᱥᱟᱥᱛᱟ ᱨᱮ ᱯᱚᱭᱥᱟ ᱦᱩᱭᱩᱜ ᱠᱷᱟᱡ, ᱚᱠᱚᱭ ᱨᱮᱸᱜᱮᱡ ᱱᱟᱪᱟᱨ ᱦᱚᱲ ᱢᱮᱱᱟᱜ ᱠᱚᱣᱟ, ᱟᱭᱢᱟ ᱞᱮᱠᱟᱱ ᱦᱚᱲ ᱢᱮᱱᱟᱜ ᱠᱚᱣᱟ, ᱛᱟᱠᱤ ᱩᱱᱠᱩᱣᱟᱜ ᱦᱚᱸ ᱤᱭᱟᱹ ᱦᱩᱭᱩᱜ ᱛᱟᱠᱚ᱾ ᱦᱮᱸ, ᱟᱨᱦᱚᱸ ᱟᱭᱢᱟ ᱞᱮᱠᱟᱱ ᱠᱟᱛᱷᱟ ᱦᱮᱱᱟᱜᱼᱟ᱾ ᱟᱢ ᱵᱚᱭᱦᱟ, ᱟᱢ ᱦᱚᱸ ᱛᱤ ᱨᱟᱹᱯᱩᱫ ᱠᱟᱱ ᱛᱟᱢᱟ? ᱦᱮᱸ, ᱤᱧ ᱦᱚᱸ ᱵᱚᱭᱦᱟ ᱛᱤ ᱨᱟᱹᱯᱩᱫ ᱠᱟᱱ ᱛᱤᱧᱟ᱾ ᱟᱨ ᱱᱤᱭᱟᱹ ᱫᱚ ᱤᱧ ᱫᱚ ᱜᱟᱰᱟ ᱛᱮᱧ ᱪᱟᱞᱟᱣ ᱞᱮᱱᱟ᱾ ᱜᱟᱰᱟ ᱠᱷᱚᱡ ᱦᱮᱡ ᱠᱟᱛᱮᱫ ᱫᱚ ᱢᱟᱱᱮ ᱠᱤ ᱧᱮᱞᱮᱫ ᱠᱚᱣᱟ ᱛᱟᱦᱟᱠ ᱵᱤᱦᱟᱹ ᱠᱚ ᱵᱮᱨᱮᱫ ᱠᱟᱱᱟ᱾ ᱤᱧᱟᱹᱜ ᱦᱚᱸ ᱤᱭᱟᱹ ᱠᱚ ᱢᱚᱱᱮ ᱡᱤᱣᱤ ᱠᱚ ᱟᱹᱰᱤ ᱡᱩᱫᱟᱹᱧ ᱟᱹᱭᱠᱟᱹᱣ ᱠᱮᱫᱟ᱾ ᱛᱚ ᱤᱧ ᱦᱚᱸ ᱴᱷᱮᱸᱜᱟᱧ ᱠᱩᱴᱩᱝ ᱠᱮᱫᱟ᱾ ᱴᱷᱮᱸᱜᱟ ᱠᱩᱴᱩᱝ ᱥᱟᱶᱛᱮ ᱤᱧᱟᱹᱜ ᱛᱤ ᱦᱚᱸᱠᱚ ᱫᱟᱞ ᱠᱮᱫ ᱛᱤᱧᱟᱹ᱾ ᱤᱱᱟᱹᱜ ᱜᱮ ᱤᱧ ᱦᱚᱸᱧ ᱵᱷᱤᱸᱫᱟᱹᱲ ᱮᱱᱟ᱾ ᱤᱧ ᱵᱷᱤᱸᱫᱟᱹᱲ ᱮᱱ ᱠᱷᱟᱡ ᱤᱧ ᱦᱚᱯᱚᱱ ᱵᱟᱭ ᱛᱟᱦᱮᱸ ᱠᱟᱱᱟ, ᱤᱧ ᱞᱟᱦᱟ ᱨᱮ ᱩᱱᱤᱭ ᱛᱤᱸᱜᱩ ᱫᱟᱨᱟᱢ ᱮᱱᱟ᱾ ᱦᱮᱸ, ᱩᱱᱠᱩ ᱛᱤᱱᱟᱹᱜ ᱦᱚᱲ ᱠᱚ ᱛᱟᱦᱮᱸ ᱠᱟᱱᱟ? ᱩᱱᱠᱩ ᱠᱚ ᱛᱟᱦᱮᱸ ᱠᱟᱱᱟ ᱡᱚᱛᱚ ᱢᱤᱞᱟᱹᱣ ᱡᱩᱞᱟᱹᱣ ᱠᱟᱛᱮ, ᱦᱮᱸ, 7-8 ᱴᱤ ᱜᱟᱱ ᱠᱚ ᱛᱟᱦᱮᱸ ᱠᱟᱱᱟ᱾ ᱩᱱᱠᱩ ᱨᱮᱱ ᱜᱤᱫᱽᱨᱟᱹ ᱠᱚ ᱛᱟᱦᱮᱸ ᱠᱟᱱᱟ, ᱢᱟᱱᱮ ᱠᱤ ᱦᱚᱯᱚᱱ ᱠᱚ ᱞᱟᱜᱟᱭ ᱛᱮ᱾ ᱢᱚᱛᱞᱚᱵ ᱯᱩᱨᱟᱹ ᱯᱷᱮᱢᱤᱞᱤ? ᱯᱩᱨᱟᱹ ᱯᱷᱮᱢᱤᱞᱤ ᱠᱚ ᱛᱟᱦᱮᱸ ᱠᱟᱱᱟ᱾ ᱟᱭᱳ ᱡᱚᱱᱟ ᱠᱚᱫᱚ ᱥᱟᱢᱟᱱ ᱟᱹᱜᱩ ᱠᱚ᱾ ᱛᱤᱱᱟᱹᱜ ᱜᱟᱱ ᱠᱚ ᱛᱟᱦᱮᱸ ᱠᱟᱱᱟ? ᱟᱪᱪᱷᱟ, ᱩᱱᱠᱩ ᱛᱤᱨᱮ ᱪᱮᱫ ᱫᱟᱫᱟᱞ ᱞᱟᱹᱜᱤᱫ ᱪᱮᱫ ᱠᱚ ᱟᱹᱜᱩ ᱞᱮᱫᱟ ᱩᱱᱠᱩ? ᱩᱱᱠᱩᱣᱟᱜ ᱛᱤᱨᱮ ᱛᱟᱦᱮᱸ ᱠᱟᱱᱟ ᱥᱟᱨᱭᱟ ᱛᱟᱦᱮᱸ ᱠᱟᱱᱟ, ᱵᱤᱥ ᱨᱮᱱᱟᱜ ᱛᱟᱨᱣᱟᱞ ᱛᱟᱦᱮᱸ ᱠᱟᱱᱟ, ᱟᱜᱼᱥᱟᱨ ᱟᱹᱯᱟᱹᱨᱤ ᱛᱟᱦᱮᱸ ᱠᱟᱱᱟ᱾ ᱟᱨ ᱵᱟᱵᱟ ᱜᱚᱴᱮᱡ ᱮᱱᱛᱮ ᱤᱭᱟᱹ ᱛᱟᱦᱮᱸ ᱠᱟᱱᱟ, ᱨᱚᱰ ᱜᱮ ᱛᱟᱦᱮᱸ ᱠᱟᱱᱟ᱾ ᱡᱚᱛᱚ ᱦᱚᱲ ᱠᱚ ᱥᱟᱵ ᱵᱟᱜᱟᱣ ᱟᱠᱟᱫ ᱛᱟᱦᱮᱸᱜᱼᱟ᱾ ᱟᱪᱪᱷᱟ᱾ ᱦᱟᱹᱥᱩᱣᱟᱹ ᱢᱤᱫᱴᱮᱱ ᱛᱟᱦᱮᱸ ᱠᱟᱱ ᱛᱟᱠᱚᱣᱟ᱾ ᱯᱮ ᱟᱸᱡᱚᱢ ᱫᱟ, ᱛᱤᱱᱟᱹᱜ ᱫᱩᱠ ᱠᱟᱛᱷᱟ ᱠᱟᱱᱟ, ᱵᱚᱞᱮ ᱩᱱᱟᱹᱜ ᱵᱚᱞᱮ ᱫᱟᱫᱟᱞ ᱞᱟᱹᱜᱤᱫ ᱠᱚ ᱦᱮᱡ ᱠᱟᱱᱟ, ᱩᱱᱟᱹᱜ ᱦᱤᱢᱢᱚᱛ ᱪᱮᱠᱟᱛᱮ ᱦᱮᱡ ᱟᱠᱚᱣᱟ? ᱟᱢ ᱵᱚᱭᱦᱟ? ᱤᱧ ᱦᱚᱸ ᱵᱚᱞᱮ ᱨᱚᱰ ᱛᱮᱜᱮ ᱠᱚ ᱫᱟᱞ ᱡᱚᱥ ᱠᱟᱫᱤᱧᱟ᱾ ᱮᱱᱛᱮ ᱱᱩᱭ ᱤᱧ ᱨᱮᱱ ᱮᱱᱛᱮ ᱢᱩᱛᱤ ᱵᱷᱟᱹᱛᱤᱡᱟ ᱜᱮ ᱦᱩᱭᱩᱜᱼᱟ᱾ ᱮᱱᱛᱮ ᱩᱱᱤ ᱵᱟᱧᱪᱟᱣ ᱜᱮ ᱤᱧ ᱦᱚᱸᱧ ᱫᱟᱹᱲ ᱤᱫᱤ ᱞᱮᱫᱟ᱾ ᱩᱱᱤ ᱵᱟᱧᱪᱟᱣ ᱜᱤᱧ ᱫᱟᱹᱲ ᱤᱫᱤ ᱞᱮᱫᱟ᱾ ᱟᱫᱚ ᱤᱧ ᱦᱚᱸ ᱴᱷᱮᱸᱜᱟᱧ ᱤᱯᱤᱞ ᱞᱮᱫᱟ, ᱚᱱᱟ ᱴᱷᱮᱸᱜᱟ ᱤᱯᱤᱞ ᱤᱭᱟᱹ ᱛᱮᱜᱮ ᱩᱱᱤ ᱦᱚᱸ ᱨᱚᱰ ᱜᱮᱞᱤᱧ ᱡᱚᱥ ᱮᱱᱟ᱾ ᱟᱫᱚ ᱤᱧ ᱦᱚᱸ ᱱᱚᱰᱮ ᱜᱤᱧ ᱡᱚᱥ ᱮᱱ ᱠᱷᱟᱡ ᱫᱚ ᱚᱱᱟ ᱪᱚᱧᱪᱮᱲ ᱦᱮᱡ ᱮᱱᱟ ᱛᱤ ᱨᱮᱜᱮ, ᱩᱱ ᱡᱚᱠᱷᱮᱡ ᱜᱮ ᱤᱧ ᱦᱚᱸᱧ ᱡᱚᱥ ᱮᱱᱟ᱾ ᱟᱨ ᱱᱩᱠᱩ ᱧᱮᱞ ᱠᱚᱯᱮ, ᱱᱚᱜᱼᱚᱭ ᱵᱚᱭᱦᱟᱭ ᱜᱷᱟᱭᱚᱞ ᱠᱟᱱᱟ, ᱱᱚᱜᱼᱚᱭ ᱛᱤ ᱨᱮ ᱜᱷᱟᱭᱚᱞ ᱠᱟᱱᱟ, ᱚᱸᱰᱮ ᱵᱚᱦᱚᱜ ᱨᱮ᱾ ᱟᱢ ᱪᱮᱫ ᱠᱚ ᱫᱟᱞᱮᱫ ᱢᱮ ᱛᱟᱦᱮᱸ? ᱪᱮᱫ ᱠᱚ ᱫᱟᱞᱮᱫ ᱢᱮ ᱛᱟᱦᱮᱸ? ᱤᱧ ᱫᱚ ᱢᱟᱫ ᱛᱮᱠᱚ ᱫᱟᱞ ᱠᱟᱫᱤᱧᱟ, ᱚᱱᱟ ᱞᱚᱠᱷᱚᱱᱮ ᱫᱟᱞ ᱠᱟᱫᱤᱧᱟ, ᱱᱩᱭ ᱤᱧ ᱵᱚᱭᱦᱟ ᱠᱚ ᱫᱟᱞᱮ ᱠᱟᱱ ᱛᱟᱦᱮᱱᱟ, ᱩᱱᱤ ᱵᱟᱧᱪᱟᱣ ᱤᱧ ᱪᱟᱞᱟᱣ ᱞᱮᱱᱟ, ᱤᱧ ᱛᱟᱭᱚᱢ ᱥᱮᱫ ᱠᱚ ᱚᱣᱟᱨ ᱠᱤᱫᱤᱧᱟ ᱞᱚᱠᱷᱚᱱ᱾ ᱢᱟ ᱧᱮᱞ ᱢᱮ, ᱵᱟᱧᱪᱟᱣ ᱪᱟᱞᱟᱜ ᱦᱚᱲ ᱦᱚᱸᱠᱚ ᱫᱟᱞ ᱦᱚᱪᱚ ᱠᱟᱱᱟ᱾ ᱚᱠᱚᱭ ᱵᱟᱧᱪᱟᱣ ᱪᱟᱞᱟᱜ ᱩᱱᱤ ᱠᱚ ᱫᱟᱞ ᱠᱟᱫᱮᱭᱟ᱾ ᱛᱤᱱᱟᱹᱜ ᱫᱩᱠᱷᱟᱹᱛ ᱠᱟᱛᱷᱟ ᱠᱟᱱᱟ, ᱛᱤᱱᱟᱹᱜ ᱟᱹᱰᱤ ᱱᱤᱭᱟᱹ ᱟᱸᱡᱚᱢ ᱛᱮᱜᱮ ᱵᱚᱞᱮ ᱢᱚᱱᱮ ᱠᱷᱚᱡ ᱨᱟᱨᱟᱜ ᱛᱩᱫᱩᱜ ᱠᱟᱱᱟ, ᱢᱚᱱᱮ ᱠᱷᱚᱡ ᱦᱤᱰᱤᱨ ᱦᱤᱰᱤᱨ ᱢᱮᱫ ᱠᱷᱚᱡ ᱵᱟᱝ ᱛᱩᱫᱩᱜ ᱠᱟᱱ ᱛᱤᱧᱟᱹ, ᱞᱮᱠᱤᱱ ᱤᱧᱟᱹᱜ ᱟᱹᱭᱠᱟᱹᱣ ᱫᱟᱲᱮᱭᱟᱜ ᱠᱟᱹᱱᱟᱹᱧ, ᱵᱩᱡᱷᱟᱹᱣ ᱫᱟᱲᱮᱭᱟᱜ ᱠᱟᱹᱱᱟᱹᱧ ᱛᱤᱱᱟᱹᱜ ᱫᱤᱠᱠᱟᱹᱛ ᱦᱩᱭ ᱠᱟᱱᱟ᱾ ᱟᱨ ᱱᱤᱛᱚᱜ 4-5 ᱫᱤᱱ ᱠᱷᱚᱡ ᱦᱩᱭᱱᱟ, ᱱᱚᱰᱮ ᱠᱚ ᱟᱛᱳ ᱨᱮᱱ ᱫᱟᱠᱟ ᱩᱛᱩ ᱵᱟᱠᱚ ᱡᱚᱢ ᱮᱫᱟ ᱢᱚᱡᱽ ᱛᱮ᱾ ᱪᱮᱫᱟᱜ? ᱦᱟᱨᱮᱠ ᱠᱚᱢ ᱥᱮ ᱠᱚᱢ 10-12 ᱴᱤ ᱦᱚᱲ ᱠᱚ ᱜᱷᱟᱭᱚᱞ ᱟᱠᱟᱱᱟ᱾ ᱪᱮᱠᱟᱛᱮ ᱩᱱᱠᱩ ᱠᱚ ᱫᱟᱠᱟ ᱩᱛᱩ ᱠᱚ ᱡᱚᱢᱟ, ᱪᱮᱠᱟᱛᱮ ᱫᱟᱜ ᱠᱚ ᱧᱩᱭᱟ, ᱪᱮᱠᱟᱛᱮ ᱟᱭᱢᱟ ᱞᱮᱠᱟ ᱠᱚ ᱠᱟᱹᱢᱤ ᱫᱟᱲᱮᱭᱟᱜᱼᱟ? ᱟᱨ ᱱᱩᱠᱩ ᱧᱮᱞ ᱠᱚᱯᱮ, ᱜᱚᱜᱚ ᱛᱟᱠᱚ ᱠᱚ ᱦᱮᱡ ᱠᱟᱱᱟ, ᱛᱤᱱᱟᱹᱜ ᱢᱟᱭᱟ ᱢᱚᱭᱚᱜ ᱦᱮᱱᱟᱜ ᱠᱚᱣᱟ, ᱟᱨ ᱚᱱᱠᱟ ᱥᱚᱸᱜᱮ ᱥᱚᱸᱜᱮ ᱛᱮ ᱢᱤᱫᱴᱮᱱ ᱵᱚᱸᱜᱟ ᱛᱟᱞᱟᱭᱮᱱ ᱛᱟᱵᱚᱱᱟ᱾ ᱟᱹᱰᱤ ᱫᱩᱠ ᱠᱟᱱᱟ᱾ ᱟᱨ ᱥᱚᱸᱜᱮ ᱛᱮᱠᱚ ᱞᱟᱹᱭ ᱮᱫᱟ ᱵᱚᱞᱮ ᱟᱨ ᱢᱤᱫᱴᱮᱱ ᱟᱭᱥᱤᱭᱩ ᱨᱮᱦᱚᱸ ᱢᱮᱱᱟᱭᱟ᱾ ᱛᱤᱱᱟᱹᱜ ᱫᱩᱠ ᱠᱟᱛᱷᱟ ᱠᱟᱱᱟ᱾ ᱟᱨ ᱢᱟᱨᱟᱝ ᱜᱚ, ᱡᱟᱦᱟᱱᱟᱜ ᱮᱢ ᱞᱟᱹᱭ ᱠᱮᱭᱟ ᱱᱤᱭᱟᱹ ᱵᱟᱨᱮᱛᱮ? ᱡᱟᱦᱟᱱᱟᱜ ᱞᱟᱹᱭ ᱯᱮ᱾ ᱡᱚᱦᱟᱨ ᱜᱮ᱾ ᱤᱧ ᱵᱟᱵᱟ ᱦᱚᱥᱯᱤᱴᱟᱞ ᱨᱮ ᱢᱮᱱᱟᱭᱟ, ᱩᱱᱠᱩ ᱠᱚ ᱫᱟᱞ ᱠᱟᱫᱮᱭᱟ, ᱩᱱᱤ ᱱᱤᱛᱚᱜ ᱟᱭᱥᱤᱭᱩ ᱨᱮ ᱢᱮᱱᱟᱭᱟ᱾ ᱟᱢ ᱵᱚᱭᱦᱟ ᱦᱚᱥᱯᱤᱴᱟᱞ ᱨᱮ ᱢᱮᱱᱟᱭᱟ? ᱤᱧ ᱵᱟᱵᱟ ᱢᱮᱱᱟᱭᱟ᱾ ᱤᱧ ᱵᱟᱵᱟ ᱱᱤᱛᱚᱜ ᱩᱱᱟᱹᱜ ᱨᱟᱱ ᱪᱟᱞᱟᱜ ᱠᱟᱱ ᱛᱟᱭᱟ, ᱱᱤᱛ ᱦᱟᱹᱨᱤᱡ ᱦᱚᱸ ᱵᱚᱞᱮ ᱩᱱᱤ ᱚᱥᱚᱨ ᱟᱹᱣᱨᱤᱭᱟᱜᱼᱟ ᱵᱚᱞᱮ᱾ ᱟᱨ ᱢᱤᱫᱴᱮᱡ ᱵᱚᱭᱦᱟ ᱛᱤᱧ ᱩᱱᱤᱭ ᱪᱟᱞᱟᱣ ᱮᱱᱟ, ᱱᱩᱭ ᱦᱚᱸ᱾ ᱟᱨ ᱵᱟᱲᱟᱭ ᱢᱮ, ᱩᱱᱟᱹᱜ ᱫᱩᱠ ᱨᱮ, ᱵᱟᱲᱟᱭ ᱢᱮ, ᱚᱸᱰᱮ ᱚᱲᱟᱜ ᱨᱮ ᱠᱟᱹᱢᱤ ᱦᱚᱲ ᱵᱟᱹᱱᱩᱜ ᱠᱚ ᱛᱟᱞᱮᱭᱟ ᱟᱞᱮ᱾ ᱟᱨ ᱤᱧ ᱜᱚᱜᱚ ᱦᱚᱸ ᱵᱟᱲᱟᱭ ᱢᱮ, ᱦᱩᱸᱜᱩᱭ ᱠᱚ ᱫᱟᱞ ᱠᱟᱫᱮᱭᱟ ᱚᱱᱟ ᱥᱚᱸᱜᱮ ᱥᱚᱸᱜᱮ ᱛᱮ᱾ ᱧᱮᱞ ᱯᱮ, ᱩᱱᱤ ᱧᱮᱞ ᱢᱮ, ᱵᱟᱵᱟ ᱦᱚᱲ ᱫᱚ ᱪᱷᱚᱲᱚ, ᱱᱤᱛᱚᱜ ᱟᱭᱳ ᱡᱚᱱᱟ ᱦᱚᱸᱠᱚ ᱜᱚᱡ, ᱫᱟᱞ ᱠᱟᱫᱮᱭᱟ, ᱥᱚᱨᱤ, ᱫᱟᱞ ᱠᱟᱫᱮᱭᱟ ᱠᱚ᱾ ᱧᱮᱞ ᱯᱮ, ᱛᱤᱱᱟᱹᱜ ᱫᱩᱠ ᱨᱮ ᱦᱮᱱᱟᱜ ᱠᱚᱣᱟ, ᱯᱩᱨᱟᱹ ᱟᱹᱰᱤ ᱡᱟᱞᱟ ᱨᱮ ᱢᱮᱱᱟᱜ ᱠᱚᱣᱟ ᱱᱤᱭᱟᱹ ᱯᱩᱨᱟᱹ ᱟᱛᱳ ᱨᱮᱱ᱾ ᱞᱟᱹᱴᱩ ᱜᱚ, ᱟᱢᱟᱜ ᱧᱩᱛᱩᱢ ᱪᱮᱫ ᱠᱟᱱᱟ? ᱤᱧᱟᱹᱜ ᱫᱚ ᱵᱤᱴᱤᱭᱟᱹ ᱥᱚᱨᱮᱱ᱾ ᱟᱪᱪᱷᱟ, ᱛᱚ ᱱᱤᱭᱟᱹ ᱫᱟᱞ ᱠᱮᱫ ᱠᱚ, ᱚᱠᱚᱭ ᱛᱤᱱᱟᱹᱜ ᱦᱚᱲ ᱠᱚ ᱛᱟᱦᱮᱸ ᱠᱟᱱᱟ ᱩᱱᱠᱩ? ᱩᱱᱠᱩ ᱫᱚ ᱮᱱᱛᱮᱫ ᱵᱟᱞᱮ ᱞᱮᱠᱷᱟ ᱞᱮᱫ ᱠᱚᱣᱟ, ᱩᱱᱠᱩ ᱫᱚ ᱟᱢᱫᱟᱜ ᱢᱟᱱᱫᱟᱜ ᱫᱚ ᱚᱠᱚᱭᱴᱟᱜ ᱮᱢ ᱞᱮᱠᱷᱟᱭᱟ, ᱩᱱᱟᱹᱜ ᱥᱟᱺᱜᱤᱧ ᱠᱚ ᱫᱟᱹᱲ ᱟᱹᱜᱩ ᱠᱮᱫᱟ, ᱫᱟᱫᱟᱞ ᱠᱟᱱᱟ ᱠᱚ᱾ ᱟᱪᱪᱷᱟ, ᱚᱸᱰᱮ ᱟᱢ ᱫᱚ ᱢᱟᱱᱟᱢ ᱪᱟᱞᱟᱣ ᱞᱮᱱᱟ? ᱦᱮᱸ, ᱤᱧ ᱦᱚᱸᱧ ᱪᱟᱞᱟᱣ ᱧᱚᱜ ᱞᱮᱭᱟ ᱪᱷᱟᱰᱟᱣ ᱢᱮᱱᱛᱮ, ᱟᱫᱚ ᱤᱧ ᱦᱚᱸᱠᱚ ᱮᱢᱟᱣᱟᱫᱤᱧ ᱠᱷᱟᱡ ᱫᱚ ᱤᱧ ᱦᱚᱸᱧ ᱱᱚᱛᱮᱭᱮᱱᱟ᱾ ᱛᱤᱱᱟᱹᱜ ᱫᱩᱠ ᱠᱟᱛᱷᱟ ᱠᱟᱱᱟ, ᱨᱟᱨᱟᱜ ᱛᱚᱫᱚᱜ ᱠᱟᱱᱟ ᱢᱚᱱᱮᱛᱮ, ᱞᱮᱠᱤᱱ ᱫᱮᱞᱟ ᱟᱭᱢᱟ ᱞᱮᱠᱟᱱ ᱦᱚᱲ ᱦᱮᱱᱟᱜ ᱠᱚᱣᱟ, ᱩᱱᱠᱩ ᱠᱚ ᱢᱤᱫ ᱵᱟᱨ ᱠᱟᱛᱷᱟᱧ ᱠᱩᱞᱤ ᱠᱚᱣᱟ᱾ ᱟᱨ ᱫᱮᱞᱟ ᱱᱟᱥᱮᱭᱟᱜ ᱩᱱᱤ ᱚᱠᱚᱭ ᱵᱟᱹᱲᱤᱡ ᱟᱠᱟᱱ, ᱵᱚᱸᱜᱟ ᱛᱟᱞᱟ ᱟᱠᱟᱱ, ᱩᱱᱤ ᱱᱟᱥᱮ ᱵᱚᱱ ᱧᱮᱞ ᱟᱹᱜᱩᱭᱮᱭᱟ᱾ ᱱᱟᱥᱮᱭᱟᱜ ᱟᱹᱵᱤᱱ ᱧᱮᱞ ᱦᱚᱪᱚᱭᱮᱫ ᱯᱮᱭᱟ ᱡᱮ ᱵᱚᱸᱜᱟ ᱛᱟᱞᱟ ᱟᱠᱟᱱᱟ, ᱟᱹᱰᱤ ᱫᱩᱠ ᱠᱟᱛᱷᱟ ᱠᱟᱱᱟ, ᱟᱯᱮ ᱧᱮᱞ ᱦᱚᱪᱚᱭᱮᱫ ᱯᱮᱭᱟ᱾ ᱵᱚᱞᱮ ᱱᱤᱭᱟᱹ ᱵᱷᱤᱰᱤᱭᱳ ᱥᱮᱭᱟᱨ ᱯᱮ ᱵᱚᱭᱦᱟ, ᱱᱤᱝᱠᱟ ᱟᱛᱳ ᱟᱛᱳ ᱨᱮ ᱥᱚᱢᱟᱡᱽ ᱨᱮ ᱱᱤᱝᱠᱟ ᱵᱟᱝ ᱦᱳᱱᱟ ᱪᱟᱦᱤᱭᱮ, ᱦᱚᱲ ᱦᱚᱲ ᱨᱮ ᱱᱤᱝᱠᱟ ᱵᱟᱝ ᱦᱳᱱᱟ ᱪᱟᱦᱤᱭᱮ᱾ ᱱᱟᱥᱮ ᱵᱩᱡᱷᱟᱹᱣ ᱦᱩᱫᱤᱥ ᱠᱟᱛᱮ ᱡᱟᱦᱟᱱᱟᱜ ᱠᱟᱫᱚᱢ ᱵᱚᱱ ᱩᱴᱷᱟᱹᱣᱟ, ᱵᱟᱠᱷᱟᱡ ᱟᱹᱰᱤ ᱫᱩᱠ ᱠᱟᱛᱷᱟ ᱦᱩᱭ ᱫᱟᱲᱮᱭᱟᱜ ᱠᱟᱱᱟ᱾ ᱱᱚᱜᱼᱚᱭ ᱱᱚᱝᱠᱟ ᱪᱮᱫ ᱞᱮᱠᱟ ᱱᱤᱛᱚᱜ ᱵᱚᱸᱜᱟ ᱛᱟᱞᱟᱭᱮᱱᱟ ᱢᱤᱫᱴᱮᱱ ᱵᱚᱭᱦᱟ, ᱟᱹᱰᱤ ᱫᱩᱠ ᱠᱟᱛᱷᱟ ᱠᱟᱱᱟ᱾ ᱫᱮᱞᱟᱧ ᱧᱮᱞ ᱦᱚᱪᱚᱭᱮᱫ ᱯᱮᱭᱟ ᱱᱟᱥᱮᱭᱟᱜ, ᱟᱨ ᱥᱟᱢᱱᱮ ᱨᱮᱧ ᱟᱹᱜᱩᱭᱮᱫ ᱯᱮᱭᱟ᱾ ᱢᱤᱫ ᱟᱲᱮ ᱯᱮ, ᱢᱤᱫ ᱟᱲᱮ ᱯᱮ, ᱱᱟᱥᱮ, ᱢᱤᱫ ᱟᱲᱮ ᱯᱮ, ᱢᱤᱫ ᱟᱲᱮ ᱯᱮ ᱱᱟᱥᱮᱭᱟᱜ, ᱢᱤᱫ ᱟᱲᱮ ᱯᱮ᱾ ᱢᱤᱫ ᱟᱲᱮ ᱯᱮ, ᱦᱟᱯᱮ, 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 ᱦᱟᱯᱮ᱾ ᱦᱟᱯᱮ, ᱦᱟᱯᱮ᱾ ᱟᱯᱮ ᱯᱮ ᱧᱮᱞ ᱫᱟᱲᱮᱭᱟᱜ ᱠᱟᱱᱟ, ᱱᱚᱰᱮ ᱱᱩᱭ ᱵᱚᱭᱦᱟᱭ ᱵᱚᱸᱜᱟ ᱛᱟᱞᱟᱣ ᱠᱟᱱᱟ᱾ ᱟᱹᱰᱤ ᱫᱩᱠ ᱠᱟᱛᱷᱟ ᱠᱟᱱᱟ ᱡᱮ ᱵᱚᱞᱮ ᱱᱚᱰᱮ ᱢᱤᱫ ᱯᱚᱨᱤᱵᱟᱨ ᱨᱮᱱ ᱱᱤᱛᱚᱜ ᱦᱚᱲ ᱜᱮ ᱵᱟᱹᱱᱩᱭᱟ, ᱵᱚᱸᱜᱟ ᱛᱟᱞᱟᱭᱮᱱᱟᱭ᱾ ᱟᱹᱰᱤ ᱫᱩᱠ ᱠᱟᱛᱷᱟ ᱠᱟᱱᱟ᱾ ᱢᱤᱫᱴᱮᱱ ᱠᱷᱮᱛ ᱵᱟᱨᱮᱛᱮ, ᱚᱱᱟ ᱥᱚᱨᱠᱟᱨᱤ ᱚᱛ ᱠᱷᱮᱛ ᱵᱟᱨᱮᱛᱮ ᱱᱤᱝᱠᱟ ᱫᱟᱞ ᱫᱚ ᱟᱹᱰᱤ ᱫᱩᱠᱷᱚᱫ ᱠᱟᱛᱷᱟ ᱠᱟᱱᱟ, ᱟᱹᱰᱤ ᱵᱟᱹᱲᱤᱡ ᱠᱟᱛᱷᱟ ᱠᱟᱱᱟ᱾ ᱱᱤᱛᱚᱜ ᱡᱤᱛᱱᱟ ᱵᱷᱤ ᱱᱤᱭᱟᱹ ᱟᱛᱳ ᱨᱮ ᱢᱮᱱᱟᱜ ᱠᱚ, ᱡᱚᱛᱚ ᱟᱹᱰᱤ ᱫᱩᱠ ᱨᱮ ᱦᱮᱱᱟᱜ ᱠᱚᱣᱟ᱾ ᱟᱨ ᱥᱚᱸᱜᱮ ᱥᱚᱸᱜᱮ ᱛᱮ ᱢᱮᱱᱟᱜ ᱠᱚᱣᱟ ᱟᱛᱳ ᱨᱮᱱ ᱡᱚ ᱯᱮᱲᱟ ᱯᱟᱹᱲᱦᱟᱹ ᱦᱮᱱᱟᱜ ᱠᱚᱣᱟ, ᱱᱩᱠᱩ ᱦᱚᱸ ᱟᱹᱰᱤ ᱫᱩᱠ ᱨᱮ ᱢᱮᱱᱟᱜ ᱠᱚᱣᱟ᱾ ᱟᱹᱰᱤ ᱫᱩᱠ, ᱱᱤᱝᱠᱟ ᱵᱟᱝ ᱦᱳᱱᱟ ᱪᱟᱦᱤᱭᱮ, ᱱᱤᱝᱠᱟ ᱵᱟᱝ ᱦᱩᱭ ᱦᱳᱱᱟ ᱪᱟᱦᱤᱭᱮ᱾ ᱞᱮᱠᱤᱱ ᱱᱤᱛᱚᱜ ᱟᱵᱚᱣᱟᱜ ᱱᱤᱛᱚᱜ ᱵᱩᱡᱷᱟᱹᱣ ᱡᱟᱹᱨᱩᱨᱤ ᱠᱟᱱ ᱛᱟᱵᱚᱱᱟ, ᱡᱟᱦᱟᱱᱟᱜ ᱠᱷᱮᱛ ᱵᱟᱨᱮᱛᱮ ᱱᱤᱝᱠᱟ ᱫᱟᱫᱟᱞ ᱫᱚ ᱵᱟᱝ ᱡᱟᱹᱨᱩᱨᱤᱭᱟ᱾ ᱢᱟ ᱧᱮᱞ ᱯᱮ, ᱱᱤᱛᱚᱜ ᱱᱤᱭᱟᱹ ᱟᱛᱳ ᱨᱮ ᱟᱹᱰᱤ ᱫᱩᱠ ᱨᱮ ᱢᱮᱱᱟᱜ ᱠᱚᱣᱟ, ᱟᱹᱰᱤ ᱛᱟᱠᱞᱤᱯ ᱨᱮ ᱦᱮᱱᱟᱜ ᱠᱚᱣᱟ, ᱟᱹᱰᱤ ᱥᱟᱫᱢᱟ ᱨᱮ ᱦᱮᱱᱟᱜ ᱠᱚᱣᱟ, ᱟᱹᱰᱤ ᱠᱚᱥᱴᱚ ᱨᱮ ᱢᱮᱱᱟᱜ ᱠᱚᱣᱟ᱾ ᱱᱤᱭᱟᱹ ᱧᱮᱞᱛᱮ ᱢᱚᱱᱮ ᱠᱷᱚᱡ ᱟᱹᱰᱤ ᱨᱟᱨᱟᱜ ᱜᱮ ᱢᱚᱱᱮ ᱠᱟᱱᱟ᱾ ᱟᱨ ᱟᱹᱰᱤ ᱪᱮᱫ ᱞᱮᱠᱟ? ᱡᱚᱛᱚ ᱠᱷᱚᱡ? ᱡᱚᱛᱚ ᱠᱷᱚᱡ ᱠᱟᱹᱴᱤᱡ ᱵᱚᱭᱦᱟ ᱠᱟᱱ᱾ ᱠᱟᱹᱴᱤᱡ ᱵᱚᱭᱦᱟ ᱠᱟᱱ ᱛᱟᱭᱟ᱾ ᱟᱸᱡᱚᱢ ᱫᱟᱯᱮ, ᱡᱚᱛᱚ ᱠᱷᱚᱡ ᱠᱟᱹᱴᱤᱡ ᱵᱚᱭᱦᱟ ᱠᱟᱱᱟ᱾ ᱛᱤᱱᱟᱹᱜ ᱵᱚᱭᱦᱟ ᱠᱚ ᱛᱟᱦᱮᱸ ᱠᱟᱱᱟ? ᱯᱮ ᱵᱚᱭᱦᱟ᱾ ᱯᱮ ᱵᱚᱭᱦᱟ᱾ ᱰᱮᱡ ᱤᱡ ᱠᱟᱱᱟᱭ᱾ ᱰᱮᱡ ᱤᱡ ᱠᱟᱱᱟᱭ᱾ ᱟᱯᱮ ᱯᱮ ᱧᱮᱞ ᱫᱟ, ᱱᱤᱛᱚᱜ ᱱᱚᱜᱼᱚᱭ ᱤᱫᱤᱭᱮᱫᱮᱭᱟ ᱠᱚ ᱟᱥᱛᱷᱟᱱ ᱛᱮ, ᱚᱠᱟᱨᱮ ᱱᱩᱭ ᱵᱟᱭᱮᱭᱟ, ᱚᱸᱰᱮ ᱠᱚ ᱤᱫᱤᱭ ᱞᱟᱹᱜᱤᱫ᱾ ᱚᱱᱟ ᱠᱚ ᱱᱚᱜᱼᱚᱭ ᱯᱮ ᱥᱟᱡᱟᱣ ᱠᱟᱫᱟ ᱠᱚ ᱤᱫᱤ ᱞᱟᱹᱜᱤᱫ, ᱟᱠᱷᱨᱤ ᱵᱤᱫᱟᱹᱭ ᱞᱟᱹᱜᱤᱫ ᱠᱚ ᱤᱫᱤᱭᱮᱫᱮᱭᱟ᱾ ᱟᱫᱚ ᱚᱱᱟᱜᱮ ᱧᱮᱞ ᱦᱚᱪᱚᱭᱮᱫ ᱯᱮᱭᱟ, ᱯᱩᱨᱟᱹ ᱵᱷᱤᱰᱤᱭᱳ ᱨᱮ ᱵᱮᱱᱟᱣ ᱛᱟᱦᱮᱱ ᱯᱮ᱾ ᱟᱨ ᱫᱮᱞᱟ, ᱱᱤᱛᱚᱜ ᱱᱤᱭᱟᱹ ᱫᱚ ᱮᱱᱛᱮᱫ ᱱᱚᱰᱮ ᱟᱹᱰᱤ ᱫᱩᱠ ᱨᱮ ᱢᱮᱱᱟᱜ ᱠᱚᱛᱮ ᱱᱟᱥᱮᱭᱟᱜ ᱤᱧ ᱧᱮᱞ ᱦᱚᱪᱚ ᱠᱮᱫ ᱯᱮᱭᱟᱹᱧ᱾ ᱚ, ᱥᱟᱭᱠᱮᱞ ᱱᱟᱥᱮᱭᱟᱜ᱾ ᱛᱚᱵᱮ ᱫᱮᱠ, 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 ᱫᱮᱠ᱾ ᱟᱨ ᱪᱮᱦᱨᱟ ᱧᱮᱞ ᱦᱚᱪᱚ ᱠᱚᱯᱮ ᱜᱮᱭᱟ, ᱞᱮᱠᱤᱱ ᱵᱟᱠᱚ ᱧᱮᱞ ᱦᱚᱪᱚᱣᱟᱜ ᱠᱟᱱᱟ᱾ ᱪᱮᱫ ᱪᱚ, ᱚᱱᱟ ᱠᱩᱪ ᱱᱤᱭᱚᱢ ᱦᱩᱭ ᱫᱟᱲᱮᱭᱟᱜᱼᱟ ᱩᱱᱠᱩᱣᱟᱜ, ᱟᱫᱚ ᱚᱱᱟ ᱤᱭᱟᱹᱛᱮ ᱪᱮᱦᱨᱟ ᱵᱟᱹᱧ ᱧᱮᱞ ᱦᱚᱪᱚ ᱫᱟᱲᱮᱭᱟᱯᱮ ᱠᱟᱱᱟ᱾ ᱟᱹᱰᱤ ᱫᱩᱠᱷᱚᱛ ᱨᱮ ᱱᱤᱛᱚᱜ ᱧᱮᱞ ᱮᱱᱟ ᱡᱮ ᱵᱚᱞᱮ ᱱᱤᱝᱠᱟ ᱡᱚ ᱫᱟᱞ ᱦᱩᱭᱱᱟ, ᱱᱤᱝᱠᱟ ᱫᱚ ᱵᱟᱝ ᱦᱳᱱᱟ ᱪᱟᱦᱤᱭᱮ ᱠᱟᱦᱤ ᱵᱷᱤ᱾ ᱱᱟᱥᱮᱭᱟᱜ ᱟᱵᱚ ᱦᱚᱲ ᱚᱱᱠᱟᱱ ᱦᱚᱲ ᱠᱟᱱᱟ ᱵᱚᱱ, ᱵᱚᱞᱮ ᱛᱚᱣᱟ ᱞᱮᱠᱟᱱ ᱥᱚᱢᱟᱡᱽ ᱵᱚᱱ ᱫᱚᱦᱚᱭᱮᱫᱟ, ᱛᱚᱣᱟ ᱞᱮᱠᱟ ᱟᱵᱚᱣᱟᱜ ᱟᱹᱨᱤᱪᱟᱹᱞᱤ ᱢᱮᱱᱟᱜᱼᱟ ᱥᱮ ᱵᱤᱪᱟᱹᱨ ᱦᱮᱱᱟᱜ ᱛᱟᱵᱚᱱᱟ ᱥᱮ ᱵᱟᱹᱭᱴᱷᱟᱹᱠ ᱞᱮᱠᱟ ᱦᱮᱱᱟᱜᱼᱟ, ᱞᱮᱠᱤᱱ ᱚᱱᱟ ᱵᱟᱵᱚᱱ ᱵᱷᱚᱨᱚᱥᱟᱣᱟᱜ ᱠᱟᱱᱟ, ᱟᱵᱚ ᱢᱟᱨᱯᱤᱴ ᱨᱮᱵᱚᱱ ᱵᱷᱚᱨᱚᱥᱟᱜ ᱠᱟᱱᱟ᱾ ᱢᱟᱨᱯᱤᱴ ᱵᱷᱚᱨᱚᱥᱟ ᱠᱟᱛᱮ ᱦᱚᱸ ᱱᱤᱝᱠᱟ ᱞᱟᱹᱴᱩ ᱜᱷᱚᱴᱱᱟ ᱦᱩᱭᱱᱟ, ᱱᱤᱝᱠᱟ ᱧᱮᱞ ᱧᱟᱢ ᱮᱱᱟ᱾ ᱱᱤᱛᱚᱜ ᱟᱵᱚ ᱛᱟᱞᱟᱨᱮ ᱢᱤᱫᱴᱮᱱ ᱵᱚᱭᱦᱟ ᱵᱚᱸᱜᱟ ᱛᱟᱞᱟᱭᱮᱱᱟ᱾ ᱟᱹᱰᱤ ᱫᱩᱠ ᱠᱟᱛᱷᱟ ᱠᱟᱱᱟ ᱱᱤᱭᱟᱹ, ᱯᱮ ᱧᱮᱞ ᱫᱟᱲᱮᱭᱟᱜ ᱠᱟᱱᱟ ᱱᱤᱝᱠᱟᱱᱟᱜ, ᱡᱮ ᱱᱤᱝᱠᱟ ᱵᱟᱝ ᱦᱳᱱᱟ ᱪᱟᱦᱤᱭᱮ᱾ ᱵᱟᱨ ᱵᱟᱨ ᱱᱤᱭᱟᱹ ᱠᱟᱛᱷᱟᱧ ᱨᱚᱲᱟ, ᱟᱵᱚ ᱜᱩᱱᱟᱹᱱᱚᱜ ᱟᱵᱚᱱ, ᱦᱩᱫᱤᱥᱚᱜ ᱟᱵᱚᱱ, ᱱᱤᱝᱠᱟ ᱫᱟᱞ ᱠᱷᱚᱡ ᱵᱚᱱ ᱱᱟᱥᱮ ᱯᱨᱮᱦᱮᱡ ᱵᱚᱱ ᱛᱟᱦᱮᱱᱟ᱾ ᱪᱮᱫᱟᱜ ᱟᱵᱚᱣᱟᱜ ᱥᱚᱢᱟᱡᱽ ᱜᱮ ᱱᱤᱝᱠᱟ ᱫᱚ ᱵᱟᱹᱲᱤᱡ ᱠᱟᱱᱟ? ᱪᱮᱫᱟᱜ ᱱᱚᱰᱮ ᱠᱷᱟᱭᱨᱟ ᱟᱛᱳ ᱨᱮ ᱱᱤᱛᱚᱜ ᱦᱚᱲ ᱟᱹᱰᱤ ᱫᱩᱠ ᱨᱮ ᱢᱮᱱᱟᱜ ᱠᱚᱣᱟ? ᱵᱟᱨ ᱵᱟᱨ ᱱᱤᱭᱟᱹ ᱠᱟᱛᱷᱟᱧ ᱨᱤᱯᱤᱴᱟ, ᱵᱟᱨ ᱵᱟᱨ ᱱᱤᱭᱟᱹ ᱠᱟᱛᱷᱟᱧ ᱨᱚᱲᱟ᱾ ᱢᱟ ᱛᱚᱵᱮ ᱱᱤᱭᱟᱹ ᱱᱤᱝᱠᱟᱱᱟᱜ ᱤᱧᱟᱹᱜ ᱯᱨᱚᱭᱟᱥ ᱪᱮᱫ ᱞᱮᱠᱟ ᱯᱮ ᱟᱹᱭᱠᱟᱹᱣ ᱠᱮᱫᱟ? ᱢᱟ ᱟᱨᱦᱚᱸ ᱧᱟᱯᱟᱢ ᱮᱴᱟᱜ ᱵᱷᱤᱰᱤᱭᱳ ᱨᱮ᱾ ᱥᱟᱱᱟᱢ ᱠᱚ ᱥᱟᱹᱜᱩᱱ ᱡᱚᱦᱟᱨ᱾